ᱥᱟᱱᱴᱩ ᱧᱩᱛᱩᱢᱟᱱ ᱢᱤᱫᱴᱮᱱ ᱦᱚᱲ ᱫᱚ ᱢᱤᱫ ᱫᱤᱱ ᱟᱭᱟᱜ ᱠᱟᱨ ᱜᱟᱹᱰᱤᱭᱮ ᱥᱟᱯᱷᱟᱭᱮᱫ ᱠᱟᱱ ᱛᱟᱦᱮᱸ ᱠᱟᱱᱟ ᱟᱨ ᱩᱱᱤ ᱨᱮᱱ 6 ᱵᱚᱪᱷᱚᱨ ᱨᱮᱱ ᱢᱤᱫᱴᱮᱱ ᱠᱩᱲᱤ ᱜᱤᱫᱽᱨᱟᱹ ᱫᱚ ᱠᱟᱨ ᱜᱟᱹᱰᱤ ᱨᱮ ᱡᱟᱦᱟᱱᱟᱜ ᱮ ᱚᱞᱮᱫ ᱠᱟᱱ ᱛᱟᱦᱮᱸ ᱠᱟᱱᱟ᱾ ᱛᱚᱵᱮ ᱚᱱᱟ ᱚᱠᱛᱮ ᱨᱮᱜᱮ ᱟᱡ ᱵᱟᱵᱟ ᱫᱚ ᱚᱱᱟ ᱚᱞ ᱨᱮᱭᱟᱜ ᱥᱟᱰᱮᱭᱮ ᱟᱸᱡᱚᱢ ᱠᱮᱫᱟ ᱟᱨ ᱜᱟᱹᱰᱤ ᱨᱮ ᱡᱟᱹᱞᱟᱹᱭ ᱛᱮ ᱚᱞᱟᱜ ᱫᱟᱜᱽ ᱧᱮᱞ ᱠᱟᱛᱮ ᱟᱹᱰᱤ ᱟᱸᱴ ᱛᱮ ᱨᱟᱸᱜᱟᱣᱱᱟ ᱟᱨ ᱟᱡ ᱨᱮᱱ ᱠᱩᱲᱤ ᱜᱤᱫᱽᱨᱟᱹ ᱛᱤ ᱨᱮᱭ ᱫᱟᱞ ᱠᱮᱫᱮᱭᱟ ᱟᱨ ᱠᱟᱹᱴᱤᱡ ᱜᱤᱫᱽᱨᱟᱹ ᱫᱚ ᱟᱭᱟᱜ ᱛᱤ ᱥᱟᱵ ᱠᱟᱛᱮ ᱟᱹᱰᱤ ᱟᱸᱴ ᱛᱮ ᱨᱟᱜ ᱠᱮᱫᱟ᱾ ᱛᱚᱵᱮ ᱜᱤᱫᱽᱨᱟᱹ ᱨᱮᱱ ᱟᱡ ᱵᱟᱵᱟ ᱫᱚ ᱩᱱᱤ ᱰᱚᱠᱴᱚᱨ ᱴᱷᱮᱱᱮ ᱤᱫᱤ ᱠᱮᱫᱮᱭᱟ ᱟᱨ ᱚᱸᱰᱮᱭ ᱵᱟᱰᱟᱭ ᱠᱮᱫᱟ ᱡᱮ ᱩᱱᱤ ᱜᱤᱫᱽᱨᱟᱹᱣᱟᱜ ᱠᱟᱹᱴᱩᱵ ᱨᱮᱭᱟᱜ ᱡᱟᱝ ᱫᱚ ᱨᱟᱹᱯᱩᱫ ᱟᱠᱟᱱ ᱛᱟᱭᱟ᱾ ᱟᱨ ᱠᱩᱲᱤ ᱜᱤᱫᱽᱨᱟᱹ ᱫᱚ ᱟᱡ ᱵᱟᱵᱟᱭ ᱠᱩᱞᱤ ᱠᱮᱫᱮᱭᱟ, "ᱵᱟᱵᱟ, ᱱᱚᱣᱟ ᱫᱚ ᱛᱤᱥ ᱴᱷᱤᱠᱚᱜᱼᱟ?" ᱜᱤᱫᱽᱨᱟᱹ ᱨᱮᱱ ᱟᱡ ᱵᱟᱵᱟ ᱫᱚ ᱵᱟᱭ ᱨᱚᱲ ᱨᱩᱣᱟᱹᱲ ᱫᱟᱲᱮᱭᱟᱫᱟ᱾ ᱟᱨ ᱟᱡ ᱵᱟᱵᱟ ᱫᱚ ᱠᱟᱨ ᱜᱟᱹᱰᱤ ᱴᱷᱮᱱᱮ ᱪᱟᱞᱟᱣ ᱮᱱᱟ ᱟᱨ ᱟᱹᱰᱤ ᱟᱸᱴ ᱛᱮ ᱚᱱᱟ ᱠᱟᱨ ᱜᱟᱹᱰᱤᱭᱮ ᱞᱮᱵᱮᱫ ᱠᱮᱫᱟ᱾ ᱟᱨ ᱠᱩᱲᱤ ᱜᱤᱫᱽᱨᱟᱹᱭ ᱚᱞ ᱟᱠᱟᱫ ᱟᱜ ᱮ ᱧᱮᱞ ᱠᱮᱫᱟ᱾ ᱚᱱᱟᱨᱮ ᱚᱞ ᱟᱠᱟᱱ ᱛᱟᱦᱮᱸ ᱠᱟᱱᱟ ᱡᱮ, "ᱵᱟᱵᱟ, ᱤᱧ ᱫᱚ ᱟᱢ ᱟᱹᱰᱤ ᱟᱸᱴᱤᱧ ᱫᱩᱞᱟᱹᱲᱮᱫ ᱢᱮ ᱠᱟᱱᱟ᱾" ᱟᱨ ᱚᱱᱟ ᱛᱟᱭᱚᱢ ᱛᱮ ᱟᱡ ᱵᱟᱵᱟ ᱫᱚ ᱟᱹᱰᱤ ᱟᱸᱴ ᱛᱮᱭ ᱵᱷᱟᱵᱽᱱᱟᱭᱮᱱᱟ ᱟᱨ ᱦᱩᱫᱤᱥᱮ ᱮᱦᱚᱵ ᱮᱱᱟ, "ᱪᱮᱫ ᱞᱮᱠᱟ ᱤᱧ ᱫᱚ ᱟᱹᱣᱲᱤᱭᱟᱜ ᱛᱮ ᱩᱱᱤ ᱜᱤᱫᱽᱨᱟᱹ ᱪᱮᱛᱟᱱ ᱨᱮᱧ ᱨᱟᱸᱜᱟᱣᱱᱟ?" ᱟᱨ ᱩᱱᱤ ᱫᱚ ᱟᱭᱟᱜ ᱨᱟᱸᱜᱟᱣ ᱤᱭᱟᱹᱛᱮ ᱟᱹᱰᱤ ᱟᱸᱴ ᱛᱮ ᱵᱷᱟᱵᱽᱱᱟ ᱮ ᱮᱦᱚᱵ ᱮᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱞᱚ ᱯᱮ ᱨᱟᱸᱜᱟᱜᱼᱟ, ᱵᱤᱪᱠᱚᱢ ᱤᱥᱥᱚᱨ ᱢᱮᱛᱟᱭ ᱯᱮ, "ᱜᱚᱲᱚ ᱟᱞᱮ ᱢᱮ, ᱡᱮᱢᱚᱱ ᱟᱢ ᱫᱚ ᱟᱢᱟᱜ ᱨᱟᱸᱜᱟᱣᱮᱢ ᱥᱟᱦᱟᱣ ᱫᱟᱲᱮᱭᱟᱜ᱾" ᱤᱥᱥᱚᱨᱟᱜ ᱠᱟᱛᱷᱟᱭ ᱢᱮᱱᱮᱫ ᱠᱟᱱᱟ, "ᱮᱫᱨᱮ ᱫᱚ ᱮᱫᱨᱮᱜ ᱯᱮ, ᱢᱮᱱᱠᱷᱟᱱ ᱟᱞᱚ ᱯᱮ ᱠᱟᱹᱭᱟ᱾"